ᱚᱱᱚᱞᱤᱭᱟᱹ, ᱚᱞ ᱟᱠᱟᱫᱟᱭ ᱪᱟᱦᱟᱵ ᱦᱮᱢᱵᱨᱚᱢ᱾ ᱫᱷᱟᱹᱨᱛᱤ ᱟᱭᱳᱣᱟᱜ ᱟᱠᱟᱞ ᱧᱩᱛᱩᱢᱟᱱ ᱟᱱᱟᱴ ᱛᱮ ᱟᱹᱛᱩ ᱫᱤᱥᱚᱢ ᱠᱚ ᱟᱜᱷᱟᱲ ᱪᱟᱵᱟ ᱟᱠᱟᱱ ᱨᱮᱦᱚᱸ, ᱠᱩᱱᱟᱹᱢᱤ ᱟᱨ ᱛᱟᱨᱟᱥᱟᱜ ᱛᱤᱨᱤ ᱫᱩᱞᱟᱹᱲ ᱥᱟᱹᱜᱟᱹᱭ ᱥᱟᱜᱟᱲ ᱫᱚ ᱥᱟᱶᱟᱭ ᱨᱮᱜᱮ ᱢᱮᱱᱟᱜᱼᱟ᱾ ᱠᱩᱱᱟᱹᱢᱤ ᱟᱨ ᱛᱟᱨᱟᱥ ᱫᱚ ᱦᱩᱰᱤᱧ ᱠᱷᱚᱱ ᱜᱮ ᱠᱩᱞᱦᱤ ᱫᱷᱩᱲᱤ ᱨᱮᱱᱟᱜ ᱩᱠᱩ ᱪᱩᱠᱩ ᱠᱷᱤᱞᱰᱩ ᱮᱱᱮᱡ ᱛᱮᱠᱤᱱ ᱦᱟᱨᱟ ᱡᱩᱣᱟᱹᱱ ᱯᱟᱠᱚᱴ ᱟᱠᱟᱱᱟ᱾ ᱦᱩᱰᱤᱧ ᱠᱷᱚᱱ ᱪᱚᱜ ᱪᱮᱨᱮᱡ ᱨᱮᱱᱟᱜ ᱪᱚᱢᱠᱚᱨᱚᱡ ᱨᱟᱥᱟ ᱛᱮ ᱱᱤᱛ ᱦᱚᱸ ᱵᱩᱞ ᱛᱳᱦᱮᱞ ᱨᱮᱜᱮ ᱦᱮᱱᱟᱜ ᱠᱤᱱᱟ᱾ ᱱᱤᱛ ᱛᱮᱫᱚ ᱵᱟᱱᱟ ᱦᱚᱲ ᱜᱮ ᱥᱮᱪᱮᱫ ᱫᱟᱲᱮ ᱛᱮ ᱟᱹᱠᱤᱞ ᱠᱟᱛᱮ ᱟᱹᱠᱤᱱᱟᱜ ᱟᱜᱟᱢ ᱵᱟᱧᱪᱟᱜ ᱫᱟᱲᱮ ᱫᱚᱠᱤᱱ ᱠᱮᱴᱮᱡ ᱟᱠᱟᱫ ᱛᱮ ᱢᱟᱱᱣᱟ ᱛᱟᱞᱟᱨᱮ ᱫᱩᱞᱟᱹᱲ ᱥᱟᱹᱠᱷᱤ ᱠᱟᱛᱮ ᱢᱤᱫ ᱛᱮ ᱡᱤᱭᱚᱱ ᱰᱷᱚᱸᱜᱟ ᱵᱤᱛᱟᱹᱣ ᱨᱮᱱᱟᱜ ᱠᱤᱱ ᱨᱤᱠᱟᱹ ᱟᱠᱟᱫᱟ᱾ ᱛᱟᱨᱟᱥ ᱟᱨ ᱥᱟᱜᱮᱱ ᱛᱟᱠᱚᱣᱟᱜ ᱟᱛᱳ ᱚᱲᱟᱜ ᱥᱟᱦᱟ ᱥᱟᱺᱜᱤᱧ ᱨᱮᱦᱚᱸ ᱦᱳᱥᱴᱮᱞ ᱧᱩᱛᱩᱢᱟᱱ ᱥᱮᱪᱮᱫ ᱴᱷᱟᱶ ᱨᱮ ᱢᱤᱫ ᱛᱮ ᱛᱟᱦᱮᱸ ᱠᱟᱛᱮ ᱜᱟᱛᱮ ᱨᱮᱱᱟᱜ ᱵᱚᱭᱦᱟ ᱥᱟᱹᱜᱟᱹᱭ ᱛᱟᱹᱠᱤᱱ ᱛᱟᱞᱟᱨᱮ ᱟᱹᱰᱤ ᱟᱸᱴ ᱜᱮ ᱛᱚᱞ ᱨᱤᱦᱤᱴ ᱟᱠᱟᱱᱟ᱾ ᱩᱢᱮᱨ ᱨᱮᱱᱟᱜ ᱩᱥᱩᱞ ᱰᱷᱤᱯᱤ ᱰᱟᱹᱨ ᱨᱮ ᱥᱮᱴᱮᱨ ᱠᱟᱛᱮ ᱡᱩᱣᱟᱹᱱ ᱨᱮᱱᱟᱜ ᱟᱝᱜᱽᱨᱟ ᱥᱮᱸᱜᱮᱞ ᱛᱮ ᱟᱛᱟᱨ ᱠᱟᱛᱮ ᱥᱟᱜᱮᱱᱟᱜ ᱥᱚᱦᱟᱜᱽ ᱦᱚᱸ ᱥᱮᱛᱮᱧ ᱞᱮᱱᱟ ᱫᱩᱞᱟᱹᱲ ᱧᱩᱛᱩᱢᱟᱱ ᱱᱤᱨᱞᱟᱹ ᱥᱟᱹᱜᱟᱹᱭ ᱛᱮᱭᱟᱨ ᱞᱟᱹᱜᱤᱫ᱾ ᱩᱱ ᱚᱠᱛᱚ ᱢᱤᱫᱴᱟᱝ ᱱᱤᱯᱷᱩᱴ ᱱᱤᱨᱞᱟᱹ ᱠᱩᱲᱤ ᱜᱤᱫᱽᱨᱟᱹᱣᱟᱜ ᱢᱩᱴᱷᱟᱹᱱ ᱥᱟᱜᱮᱱ ᱥᱟᱢᱟᱝ ᱨᱮ ᱡᱷᱟᱞᱠᱟᱣ ᱞᱮᱱᱟ᱾ ᱫᱤᱱᱟᱹᱢ ᱠᱚᱭᱚᱜ ᱛᱮ ᱩᱱᱤᱭᱟᱜ ᱞᱮ ᱞᱮᱜᱮᱡ ᱦᱟᱨᱟ ᱨᱟᱠᱟᱵ ᱡᱩᱣᱟᱹᱱ ᱦᱚᱲᱢᱚ, ᱩᱱᱤᱭᱟᱜ ᱛᱟᱲᱟᱢ ᱵᱟᱲᱟ, ᱩᱱᱤᱭᱟᱜ ᱦᱚᱨᱚᱜ ᱵᱟᱸᱫᱮ, ᱩᱱᱤᱭᱟᱜ ᱥᱟᱱᱟᱢ ᱜᱮ ᱥᱟᱜᱮᱱ ᱴᱷᱮᱱ ᱫᱚ ᱥᱚᱜᱷᱚᱲ ᱞᱮᱱᱟ᱾ ᱥᱟᱜᱮᱱ ᱟᱭᱟᱜ ᱟᱸᱥ ᱡᱤᱭᱚᱱ ᱠᱷᱚᱱ ᱛᱤᱥ ᱠᱷᱚᱱ ᱪᱚᱝ ᱩᱱᱤ ᱞᱟᱹᱜᱤᱫ ᱥᱚᱦᱟᱜᱮ ᱥᱮᱛᱮᱧ ᱥᱟᱹᱨᱤ ᱦᱚᱪᱚ ᱟᱠᱟᱫᱟ, ᱵᱟᱭ ᱵᱷᱟᱹᱵᱤᱛ ᱫᱟᱲᱮ ᱟᱠᱟᱣᱫᱟ᱾ ᱱᱚᱛᱮ ᱚᱠᱛᱚ ᱦᱚᱸ ᱯᱚᱞᱚᱢ ᱪᱟᱞᱟᱜᱼᱟ ᱟᱨ ᱥᱟᱜᱮᱱ ᱦᱚᱸ ᱩᱱᱤᱭᱟᱜ ᱢᱩᱴᱷᱟᱹᱱ ᱨᱮᱱᱟᱜ ᱥᱟᱱᱟᱢᱟᱜ ᱧᱮᱞ ᱠᱟᱛᱮ ᱨᱮᱦᱚᱸ ᱵᱟᱝ ᱧᱮᱞ ᱯᱩᱨᱟᱹᱣ ᱟᱠᱟᱱ ᱟᱸᱥᱛᱮ ᱥᱚᱦᱚᱨ ᱥᱮᱴᱮᱨ ᱠᱚᱜᱼᱟᱭ ᱩᱱᱤᱭᱟᱜ ᱥᱠᱩᱞ ᱪᱟᱞᱟᱜ ᱨᱮᱱᱟᱜ ᱰᱟᱦᱟᱨ ᱛᱮ᱾ ᱢᱮᱱᱠᱷᱟᱱ ᱢᱚᱱᱮ ᱡᱤᱣᱤ ᱨᱮ ᱫᱤᱞ ᱫᱟᱲᱮ ᱵᱟᱝ ᱥᱟᱨᱥᱟᱣ ᱟᱠᱟᱱ ᱠᱷᱟᱹᱛᱤᱨ ᱩᱯᱨᱩᱢ ᱨᱮᱱᱟᱜ ᱜᱟᱱᱟᱰᱤ ᱫᱚ ᱵᱟᱭ ᱞᱮᱵᱮᱫ ᱛᱤᱭᱳᱜ ᱫᱟᱲᱮᱭᱟᱜ ᱠᱟᱱᱟ᱾ ᱚᱠᱛᱚ ᱨᱮᱱᱟᱜ ᱟᱹᱨᱩᱛᱮ ᱡᱩᱣᱟᱹᱱ ᱨᱮᱱᱟᱜ ᱡᱩᱸᱰᱤ ᱥᱮᱸᱜᱮᱞ ᱛᱮ ᱟᱛᱟᱨ ᱠᱟᱛᱮ ᱡᱤᱣᱤ ᱠᱷᱚᱱ ᱟᱹᱱᱟᱹᱲᱤ ᱟᱱᱟᱴ ᱥᱟᱦᱟ ᱠᱟᱛᱮ ᱫᱤᱞ ᱫᱟᱲᱮᱭ ᱥᱟᱨᱥᱟᱣ ᱞᱮᱫᱟ᱾ ᱚᱱᱟᱛᱮ ᱥᱟᱜᱮᱱ ᱢᱤᱫ ᱫᱤᱱ ᱟᱪᱠᱟ ᱜᱮ ᱥᱠᱩᱞ ᱨᱩᱣᱟᱹᱲ ᱰᱟᱦᱟᱨ ᱨᱮ ᱛᱤᱸᱜᱩ ᱠᱟᱛᱮ ᱩᱱᱤ ᱠᱩᱲᱤ ᱜᱤᱫᱽᱨᱟᱹ ᱥᱟᱢᱟᱝ ᱨᱮ ᱠᱩᱠᱞᱤᱭ ᱜᱟᱸᱰᱮ ᱞᱮᱫᱟ, "ᱢᱟᱹᱭ, ᱧᱩᱛᱩᱢ ᱛᱟᱢ ᱫᱚ?" ᱛᱮᱞᱟ ᱵᱟᱝ ᱮᱢ ᱠᱟᱛᱮ ᱯᱟᱹᱣᱲᱤ ᱡᱟᱸᱜᱟᱭᱮ ᱞᱟᱦᱟ ᱞᱮᱫᱟ᱾ ᱥᱟᱜᱮᱱ ᱦᱚᱸ ᱩᱱᱤ ᱥᱟᱶᱛᱮ ᱯᱟᱹᱣᱲᱤ ᱜᱤᱰᱤ ᱠᱟᱛᱮ ᱠᱩᱠᱞᱤᱭ ᱫᱚᱦᱲᱟ ᱞᱮᱫᱟ, "ᱢᱟᱹᱭ, ᱵᱟᱢ ᱞᱟᱹᱭᱟ?" ᱠᱟᱹᱦᱤᱥ ᱯᱟᱹᱣᱲᱤ ᱦᱟᱯᱮ ᱠᱟᱛᱮ ᱮᱫᱽᱨᱮ ᱟᱲᱟᱝ ᱛᱮ ᱛᱮᱞᱟ ᱞᱮᱫᱟᱭ, "ᱪᱮᱫ ᱞᱟᱹᱠᱛᱤ ᱛᱟᱢ? ᱟᱢ ᱠᱤ ᱠᱩᱲᱤ ᱜᱤᱫᱽᱨᱟᱹ ᱛᱤᱥ ᱦᱚᱸ ᱵᱟᱢ ᱧᱮᱞ ᱟᱠᱟᱫ ᱠᱚᱛᱮ ᱠᱟᱝᱞᱟ ᱞᱮᱠᱟᱢ ᱠᱚᱭᱚᱜ ᱠᱟᱜ ᱫᱚ?" ᱥᱟᱜᱮᱱᱮ ᱢᱮᱱ ᱨᱩᱣᱟᱹᱲ ᱠᱮᱫᱟ, "ᱟᱢ ᱡᱮᱢ ᱪᱚᱨᱚᱠᱟ, ᱚᱱᱟᱜᱮ ᱟᱢᱤᱧ ᱵᱟᱲᱟᱭ ᱦᱚᱪᱚ ᱢᱮᱛᱮ ᱠᱟᱝᱞᱟ ᱞᱮᱠᱟᱧ ᱠᱚᱭᱚᱜ ᱠᱟᱢᱟ᱾" ᱱᱚᱣᱟ ᱜᱮ ᱞᱟᱹᱭ ᱠᱟᱛᱮ ᱥᱟᱜᱮᱱᱮ ᱛᱷᱤᱨ ᱞᱮᱱᱟ᱾ ᱜᱷᱟᱹᱲᱤᱠ ᱞᱟᱹᱜᱤᱫ ᱚᱠᱛᱚ ᱱᱤᱪᱚᱞ ᱞᱮᱱᱟ᱾ ᱥᱟᱜᱮᱱᱟᱜ ᱠᱩᱠᱞᱤ ᱟᱨᱦᱚᱸ ᱦᱚᱸᱥᱚᱡ ᱞᱮᱱᱟ, "ᱢᱟᱹᱭ, ᱛᱟᱦᱚᱞᱮ ᱧᱩᱛᱩᱢ ᱵᱟᱢ ᱞᱟᱹᱭ ᱜᱮᱭᱟ?" "ᱵᱟᱦᱟ," ᱞᱟᱹᱭ ᱠᱟᱛᱮ ᱩᱱᱤ ᱠᱩᱲᱤ ᱜᱤᱫᱽᱨᱟᱹ ᱦᱟᱯᱮ ᱟᱠᱟᱱ ᱯᱟᱹᱣᱲᱤ ᱡᱟᱸᱜᱟ ᱯᱟᱥᱱᱟᱣ ᱠᱟᱛᱮᱭ ᱞᱟᱦᱟᱭᱮᱱᱟ᱾ ᱥᱟᱜᱮᱱ ᱦᱚᱸ ᱚᱸᱰᱮ ᱠᱷᱚᱱ ᱜᱮ ᱦᱳᱥᱴᱮᱞ ᱛᱮᱜᱮ ᱯᱟᱹᱣᱲᱤ ᱨᱩᱣᱟᱹᱲ ᱥᱟᱹᱨᱤ ᱠᱮᱫᱟ᱾ ᱱᱚᱣᱟ ᱛᱟᱭᱚᱢ ᱵᱟᱦᱟ ᱥᱟᱶ ᱧᱟᱯᱟᱢ ᱠᱟᱛᱮ ᱥᱟᱜᱮᱱ ᱟᱭᱟᱜ ᱥᱚᱦᱟᱜᱽ ᱥᱟᱹᱜᱟᱹᱭ ᱨᱮᱱᱟᱜ ᱥᱟᱹᱜᱩᱱ ᱥᱩᱛᱟᱹᱢ ᱪᱟᱞ ᱠᱟᱛᱮ ᱨᱮᱦᱚᱸ ᱵᱟᱦᱟ ᱟᱭᱟᱜ ᱟᱱᱟᱴ ᱞᱟᱹᱭ ᱠᱟᱛᱮ ᱜᱮᱭ ᱥᱟᱦᱟ ᱥᱟᱺᱜᱤᱧ ᱟᱠᱟᱱᱟ᱾ ᱢᱮᱱᱠᱷᱟᱱ ᱥᱟᱜᱮᱱ ᱫᱚ ᱵᱟᱦᱟ ᱥᱟᱶ ᱥᱟᱹᱜᱟᱹᱭ ᱛᱮᱭᱟᱨ ᱨᱮᱱᱟᱜ ᱵᱷᱟᱹᱵᱤᱛ ᱵᱚᱦᱚᱜ ᱨᱮ ᱫᱚᱦᱚ ᱠᱟᱛᱮ ᱧᱤᱫᱟᱹ ᱨᱮᱱᱟᱜ ᱡᱟᱹᱯᱤᱫ ᱮ ᱦᱤᱲᱤᱧ ᱟᱠᱟᱫᱟ, ᱢᱟᱸᱡᱟᱱ ᱨᱮᱭᱟᱜ ᱡᱚᱢ ᱮ ᱵᱟᱹᱜᱤ ᱟᱠᱟᱫᱟ, ᱥᱮᱪᱮᱫ ᱨᱮᱱᱟᱜ ᱯᱩᱛᱷᱤ ᱦᱚᱸᱭ ᱫᱮᱭᱟᱣ ᱟᱠᱟᱫᱟ᱾ ᱱᱚᱛᱮ ᱩᱱᱛᱮ ᱫᱚ HS ᱵᱤᱱᱤᱰ ᱦᱚᱸ ᱯᱟᱹᱣᱲᱤ ᱛᱤᱭᱳᱜ ᱨᱮᱱᱟᱜ 7 ᱢᱟᱦᱟ ᱥᱟᱺᱜᱤᱧ ᱨᱮ ᱦᱮᱱᱟᱭᱟ᱾ ᱱᱤᱭᱟᱹ ᱵᱤᱱᱤᱰ ᱵᱤᱰᱟᱹᱣ ᱨᱮᱱᱟᱜ ᱵᱟᱠᱷᱨᱟ ᱢᱟᱹᱪᱤ ᱦᱚᱸ ᱥᱟᱜᱮᱱ ᱞᱟᱹᱜᱤᱫ ᱵᱟᱠᱷᱨᱟ ᱨᱮ ᱦᱮᱱᱟᱜᱼᱟ᱾ ᱢᱮᱱᱠᱷᱟᱱ ᱥᱟᱜᱮᱱᱟᱜ ᱵᱚᱦᱚᱜ ᱨᱮᱱᱟᱜ ᱦᱟᱛᱟᱝ ᱨᱮ ᱵᱟᱨ ᱟᱠᱷᱚᱨ ᱛᱮ ᱵᱮᱱᱟᱣ ᱵᱟᱦᱟ ᱧᱩᱛᱩᱢ ᱜᱮ ᱥᱚᱜᱮ ᱯᱮᱨᱮᱡ ᱟᱠᱟᱱᱟ᱾ ᱱᱤᱛ ᱥᱟᱜᱮᱱ ᱪᱮᱫ ᱵᱤᱰᱟᱹᱣ ᱮ ᱮᱢᱟ? ᱟᱜᱟᱢ ᱨᱮᱱᱟᱜ ᱟᱹᱠᱷᱤᱨ ᱞᱟᱹᱜᱤᱫ ᱵᱤᱱᱤᱰ ᱨᱮ ᱡᱤᱛᱠᱟᱹᱨ ᱨᱮᱱᱟᱜ ᱵᱤᱰᱟᱹᱣ? ᱥᱮ ᱡᱩᱣᱟᱹᱱ ᱨᱮᱭᱟᱜ ᱡᱩᱰᱤ ᱥᱮᱸᱜᱮᱞ ᱛᱮ ᱤᱬᱤᱡ ᱞᱟᱹᱜᱤᱫ ᱵᱟᱦᱟ ᱥᱟᱝ ᱱᱤᱨᱞᱟᱹ ᱫᱩᱞᱟᱹᱲ ᱥᱟᱹᱜᱟᱹᱭ ᱡᱚᱣᱟᱣ ᱨᱮᱱᱟᱜ ᱵᱤᱰᱟᱹᱣ? ᱱᱚᱣᱟ ᱨᱮᱱᱟᱜ ᱛᱮᱞᱟ ᱛᱮᱭᱟᱨ ᱞᱟᱹᱜᱤᱫ ᱛᱟᱨᱟᱥ ᱵᱷᱟᱹᱵᱤᱛ ᱨᱮᱱᱟᱜ ᱜᱷᱮᱨ ᱛᱮᱭ ᱟᱸᱵᱟᱜ ᱩᱸᱵᱩᱜ ᱪᱟᱵᱟ ᱟᱠᱟᱱᱟ᱾ ᱛᱟᱨᱟᱥ ᱵᱩᱡᱷᱟᱹᱣ ᱞᱟᱹᱜᱤᱫ ᱮ ᱨᱤᱠᱟᱹᱭᱮᱫ ᱨᱮᱦᱚᱸ ᱥᱟᱜᱮᱱ ᱫᱚ ᱚᱵᱩᱡᱽ ᱨᱮᱱᱟᱜ ᱚᱨᱥᱚᱝ ᱛᱮᱭ ᱟᱹᱭᱩᱨ ᱟᱠᱟᱱᱟ᱾ ᱢᱩᱪᱟᱹᱫ ᱨᱮ ᱵᱟᱦᱟ ᱴᱷᱮᱱ ᱜᱮ ᱵᱮᱣᱨᱟ ᱚᱱᱚᱞ ᱛᱮᱭ ᱵᱟᱫᱽᱫᱷᱚᱭᱮᱱᱟ᱾ ᱵᱤᱱᱤᱰ ᱵᱤᱰᱟᱹᱣ ᱨᱮᱱᱟᱜ ᱞᱟᱦᱟ ᱦᱤᱞᱚᱜ ᱜᱮ ᱵᱟᱦᱟᱣᱟᱜ ᱛᱮᱞᱟᱣᱟᱱ ᱵᱮᱣᱨᱟ ᱫᱚ ᱦᱳᱥᱴᱮᱞ ᱛᱮ ᱥᱚᱦᱚᱨ ᱥᱮᱴᱮᱨ ᱞᱮᱱᱟ᱾ ᱵᱟᱦᱟᱣᱟᱜ ᱡᱷᱟᱨᱱᱟ ᱠᱚᱞᱚᱢ ᱛᱮ ᱚᱱᱚᱞ ᱟᱠᱟᱱᱟ, ᱢᱟᱱᱚᱛᱟᱱ ᱛᱟᱨᱟᱥ ᱫᱟ, ᱵᱮᱣᱨᱟ ᱚᱱᱚᱞ ᱵᱟᱝ ᱵᱩᱡᱷᱟᱹᱣᱤᱧ ᱠᱟᱱ ᱨᱮᱦᱚᱸ, ᱢᱚᱱᱮ ᱨᱮᱱᱟᱝ ᱵᱮᱡᱟᱨ ᱛᱮ ᱚᱱᱚᱞ ᱛᱤᱧ ᱵᱟᱫᱽᱫᱷᱚ ᱟᱠᱟᱱᱟ᱾ ᱪᱮᱫ ᱤᱧ ᱪᱤᱠᱟᱹᱭᱟ, ᱵᱷᱟᱹᱵᱤᱛ ᱛᱮ ᱪᱮᱫ ᱦᱚᱸ ᱵᱟᱹᱧ ᱧᱟᱢ ᱮᱫᱟ᱾ ᱵᱤᱱ ᱨᱤᱢᱤᱞ ᱛᱮ ᱵᱚᱦᱚᱜ ᱨᱮ ᱪᱮᱴᱮᱨ ᱧᱩᱨ ᱟᱠᱟᱫᱤᱧ ᱞᱮᱠᱟᱧ ᱟᱹᱭᱠᱟᱹᱣ ᱮᱫᱟ᱾ ᱤᱧᱟᱹᱜ ᱛᱮᱞᱟ ᱟᱱ ᱠᱟᱛᱷᱟ ᱠᱚ ᱟᱸᱡᱚᱢ ᱠᱟᱛᱮ ᱡᱤᱣᱤ ᱨᱮ ᱫᱩᱠ ᱥᱟᱨᱥᱟᱜ ᱨᱮᱦᱚᱸ, ᱛᱮᱞᱟ ᱫᱚ ᱮᱢ ᱛᱮᱜᱮ ᱦᱩᱭᱩᱜ ᱛᱤᱧᱟᱹ᱾ ᱢᱚᱱᱮ ᱞᱤᱫᱟᱹᱧ ᱤᱧᱟᱹᱜ ᱟᱱᱟᱴ ᱵᱟᱹᱧ ᱥᱚᱫᱚᱨᱟ, ᱢᱮᱱᱠᱷᱟᱱ ᱥᱟᱜᱮᱱ ᱫᱟᱣᱟᱜ ᱫᱩᱠ ᱟᱱ ᱦᱟᱞᱚᱛ ᱵᱟᱰᱟᱭ ᱠᱟᱛᱮ ᱟᱱᱟᱴ ᱥᱚᱫᱚᱨ ᱛᱮᱜᱮ ᱦᱩᱭᱩᱜ ᱠᱟᱱ ᱛᱤᱧᱟᱹ᱾ ᱤᱧᱟᱹᱜ ᱡᱤᱭᱚᱱ ᱨᱮᱱᱟᱜ ᱥᱟᱱᱟᱢ ᱞᱮᱠᱟᱱ ᱟᱸᱥ ᱠᱩᱠᱢᱩ ᱥᱟᱞᱠᱩ ᱧᱩᱛᱩᱢᱟᱱ ᱡᱤᱭᱚᱱ ᱵᱤᱰᱟᱹᱣᱟᱱ ᱞᱟᱹᱣᱲᱤᱭᱟᱹ ᱴᱷᱮᱱᱤᱧ ᱪᱟᱞ ᱟᱠᱟᱫᱟ᱾ ᱱᱤᱛᱚᱜ ᱪᱤᱠᱟᱹ ᱞᱮᱠᱟᱛᱮ ᱩᱱᱤᱭᱟᱜ ᱠᱩᱠᱢᱩ ᱵᱷᱟᱸᱜᱚᱲ ᱠᱟᱛᱮ ᱥᱟᱜᱮᱱ ᱫᱟᱣᱟᱜ ᱡᱩᱸᱰᱤ ᱥᱮᱸᱜᱮᱞᱤᱧ ᱤᱬᱤᱡᱟ? ᱡᱟᱦᱟᱸ ᱞᱮᱠᱟ ᱠᱟᱛᱮ ᱜᱮ ᱵᱩᱡᱷᱟᱹᱣ ᱮᱯᱮ, ᱤᱧ ᱛᱟᱭᱚᱢ ᱨᱮ ᱚᱠᱛᱚ ᱯᱚᱞᱚᱢ ᱠᱟᱛᱮ ᱫᱩᱠ ᱫᱚ ᱟᱞᱚᱭ ᱡᱟᱹᱥᱛᱤ ᱛᱟᱭ ᱢᱟ᱾ ᱤᱧ ᱫᱚ ᱟᱭᱟᱜ ᱟᱸᱥ ᱨᱤᱱᱤᱡ ᱟᱹᱜᱩᱣᱟᱹᱱ ᱫᱚ ᱵᱟᱹᱧ ᱛᱮᱭᱟᱨ ᱫᱟᱲᱮᱭᱟᱜᱼᱟ᱾ ᱵᱤᱱᱤᱰ ᱫᱚ ᱡᱟᱦᱟᱸ ᱛᱮ ᱵᱷᱟᱜᱮ ᱛᱮᱜᱮᱭ ᱮᱢ ᱢᱟ, ᱚᱱᱟ ᱨᱮᱱᱟᱜ ᱜᱮ ᱠᱩᱨᱩᱢᱩᱴᱩᱭ ᱯᱮ᱾ ᱟᱨ ᱵᱤᱱᱤᱰ ᱢᱟᱲᱟᱝ ᱫᱚ ᱵᱮᱣᱨᱟ ᱟᱞᱚᱯᱮ ᱩᱫᱩᱜ ᱟᱭᱟ᱾ ᱟᱫᱚ ᱟᱹᱲᱛᱤ ᱵᱟᱝ ᱵᱟᱹᱲᱛᱤ ᱠᱟᱛᱮ ᱱᱚᱰᱮ ᱜᱤᱧ ᱦᱟᱯᱮ ᱠᱮᱫᱟ᱾ ᱤᱛᱤ, ᱤᱧ ᱜᱮ ᱵᱟᱦᱟ᱾ ᱵᱟᱦᱟᱣᱟᱜ ᱠᱟᱛᱷᱟ ᱞᱮᱠᱟᱛᱮ ᱛᱟᱨᱟᱥ ᱫᱚ ᱵᱮᱣᱨᱟ ᱩᱠᱩ ᱨᱮᱜᱮᱭ ᱫᱚᱦᱚ ᱠᱟᱫᱟ᱾ ᱥᱟᱜᱮᱱ ᱦᱚᱸ ᱵᱟᱦᱟ ᱦᱟᱛᱟᱝ ᱵᱚᱦᱚᱜ ᱟᱛᱮ ᱜᱮ ᱡᱟᱦᱟᱸ ᱞᱮᱠᱟ ᱠᱟᱛᱮ ᱵᱤᱱᱤᱰ ᱫᱚᱭ ᱮᱢ ᱯᱩᱨᱟᱹᱣ ᱠᱮᱫᱟ᱾ ᱵᱤᱱᱤᱰ ᱢᱩᱪᱟᱹᱫ ᱦᱤᱞᱚᱜ ᱛᱟᱨᱟᱥ ᱵᱟᱦᱟᱣᱟᱜ ᱵᱮᱣᱨᱟ ᱥᱟᱠᱟᱢ ᱥᱟᱜᱮᱱ ᱥᱟᱢᱟᱝ ᱨᱮᱭ ᱥᱚᱫᱚᱨ ᱠᱮᱫᱟ᱾ ᱯᱟᱲᱦᱟᱣ ᱢᱩᱪᱟᱹᱫ ᱠᱟᱛᱮ ᱥᱟᱜᱮᱱ ᱦᱚᱲᱢᱚ ᱨᱮᱱᱟᱜ ᱞᱚᱞᱚ ᱢᱟᱭᱟᱢ ᱛᱮ ᱡᱤᱣᱤ ᱟᱛᱟᱨ ᱠᱟᱛᱮ ᱢᱮᱫ ᱠᱷᱚᱱ ᱢᱮᱫ ᱫᱟᱜ ᱜᱮᱭ ᱩᱰᱩᱠ ᱦᱚᱪᱚ ᱞᱮᱫᱟ᱾ ᱵᱟᱦᱟ ᱦᱟᱛᱟᱝ ᱵᱚᱦᱚᱜ ᱵᱷᱟᱹᱵᱤᱛ ᱛᱮ ᱟᱨᱦᱚᱸ ᱜᱷᱮᱨ ᱪᱟᱵᱟᱭᱮᱱ ᱛᱟᱭᱟ᱾ ᱵᱟᱦᱟᱣᱟᱜ ᱵᱮᱣᱨᱟ ᱵᱟᱭ ᱵᱟᱛᱟᱣ ᱞᱮᱫᱟ᱾ ᱵᱟᱦᱟ ᱜᱮ ᱡᱤᱣᱤ ᱨᱮ ᱡᱤᱭᱟᱹᱲ ᱫᱚᱦᱚ ᱠᱟᱛᱮ ᱫᱟᱨᱦᱟ ᱥᱮᱫ ᱟᱨᱦᱚᱸᱭ ᱟᱬᱜᱚᱭᱮᱱᱟ᱾ ᱡᱩᱣᱟᱹᱱ ᱡᱤᱣᱤ ᱨᱮᱱᱟᱜ ᱟᱸᱥ ᱨᱮ ᱵᱟᱦᱟ ᱜᱮ ᱟᱭᱟᱜ ᱥᱚᱦᱟᱜᱽ ᱥᱟᱹᱜᱟᱹᱭ ᱛᱟᱞᱟᱨᱮ ᱫᱩᱞᱟᱹᱲᱤᱭᱟᱹ ᱥᱟᱹᱵᱩᱫ ᱫᱚ ᱛᱮᱭᱟᱨ ᱜᱮᱭ ᱨᱤᱠᱟᱹ ᱠᱮᱫᱟ᱾ ᱢᱮᱱᱠᱷᱟᱱ ᱥᱟᱜᱮᱱᱟᱜ ᱱᱚᱣᱟ ᱫᱩᱞᱟᱹᱲ ᱠᱟᱝᱞᱟ ᱠᱚᱝᱠᱟ ᱛᱮᱭᱟᱨ ᱛᱮ ᱵᱟᱦᱟᱣᱟᱜ ᱜᱚᱨᱚᱡᱽ ᱵᱟᱝ ᱜᱚᱦᱚᱲ ᱞᱮᱱᱟ, ᱫᱚᱨᱚᱫ ᱦᱚᱸ ᱵᱟᱝ ᱫᱚᱦᱲᱟ ᱞᱮᱱᱟ᱾ ᱥᱟᱜᱮᱱ ᱛᱤᱱ ᱫᱷᱟᱣ ᱜᱮ ᱟᱭᱟᱜ ᱥᱚᱦᱟᱜᱽ ᱥᱟᱨᱥᱟᱣ ᱠᱟᱛᱮᱭ ᱥᱚᱫᱚᱨ ᱟᱠᱟᱫᱟ, ᱵᱟᱦᱟ ᱦᱚᱸ ᱩᱱ ᱫᱷᱟᱣ ᱜᱮ ᱟᱭᱟᱜ ᱠᱟᱹᱦᱤᱥ ᱨᱮᱱᱟᱜ ᱦᱤᱨᱠᱟᱹᱭ ᱦᱚᱥᱚᱨ ᱟᱠᱟᱫᱟ᱾